ᱵᱟᱹᱜᱤ ᱪᱟᱵᱟ ᱠᱚᱣᱟ᱾ ᱵᱟᱹᱭ ᱵᱟᱹᱭ ᱛᱮ ᱵᱟᱹᱜᱤ ᱡᱟᱣᱨᱟ ᱦᱩᱭᱩᱜᱼᱟ᱾ ᱡᱚᱛᱚ ᱠᱷᱚᱱ ᱞᱟᱦᱟᱛᱮ ᱥᱟᱱᱟᱢ ᱠᱚ ᱡᱚᱦᱟᱨ ᱜᱮ᱾ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱵᱚ ᱦᱮᱡ ᱟᱠᱟᱱᱟ ᱡᱚᱛᱮ ᱯᱟᱦᱟᱲᱤ ᱛᱮ, ᱡᱟᱦᱟᱸ ᱨᱮ ᱟᱵᱚᱣᱟᱜ ᱛᱩᱯᱩ ᱱᱟᱹᱭ ᱜᱷᱟᱴ ᱢᱮᱱᱟᱜᱼᱟ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩ ᱛᱩᱯᱩ ᱱᱟᱹᱭ ᱜᱷᱟᱴ ᱡᱚᱛᱮ ᱯᱟᱦᱟᱲᱤ᱾ ᱟᱫᱚ ᱚᱸᱰᱮ ᱜᱮᱵᱚᱱ ᱦᱮᱡ ᱟᱠᱟᱱᱟ᱾ ᱚᱸᱰᱮ ᱛᱮᱦᱮᱧ ᱠᱤᱪᱷᱤ ᱡᱟᱛᱨᱤ ᱠᱚᱠᱚ ᱦᱮᱡ ᱟᱠᱟᱱᱟ᱾ ᱤᱧᱟᱹᱜ ᱯᱟᱹᱪᱷᱞᱟᱹ ᱥᱮᱱ ᱨᱮ ᱱᱩᱠᱩ ᱧᱮᱞ ᱧᱟᱢᱮᱫ ᱠᱚᱜᱮᱭᱟ ᱯᱮ, ᱦᱚᱭᱚ ᱡᱩᱞᱩᱯᱚᱜ ᱠᱟᱱᱟ ᱠᱚ᱾ ᱦᱚᱭᱚ ᱡᱩᱞᱩᱯ ᱯᱚᱨᱮ ᱛᱩᱯᱩ ᱠᱚᱣᱟ ᱵᱚᱱ ᱱᱟᱦᱟᱜ᱾ ᱚᱠᱟ ᱞᱮᱠᱟ ᱵᱚᱱ ᱛᱩᱯᱩᱭᱮᱫ ᱠᱚᱣᱟ, ᱫᱮᱞᱟᱝ ᱢᱟᱲᱟᱝ ᱥᱮᱱ ᱱᱟᱦᱟᱜ ᱤᱧ ᱫᱮᱠᱷᱟᱣ ᱟᱯᱮᱭᱟ᱾ ᱦᱚᱸ, ᱦᱚᱭᱚ ᱡᱩᱞᱩᱯ ᱥᱟᱹᱛ ᱠᱟᱛᱮᱱ ᱱᱤᱛᱚᱜ ᱫᱚ ᱥᱩᱱᱩᱢ ᱥᱤᱸᱫᱩᱨ ᱱᱚᱜᱼᱚ ᱱᱚᱰᱮ ᱵᱚᱱ ᱵᱚᱸᱜᱟᱭᱮᱫᱼᱟ ᱱᱟᱦᱟᱜ᱾ ᱱᱚᱰᱮ ᱵᱚᱱ ᱵᱚᱸᱜᱟ ᱦᱩᱭ ᱞᱮᱠᱷᱟᱱ ᱟᱫᱚ ᱱᱟᱦᱟᱜ ᱟᱨᱚ ᱜᱷᱟᱴ ᱨᱮᱵᱚᱱ ᱵᱚᱸᱜᱟᱭᱟ᱾ ᱫᱮᱞᱟ ᱟᱨᱦᱚᱸ ᱢᱟᱲᱟᱝ ᱥᱮᱱ ᱵᱚᱱ ᱧᱮᱞ ᱞᱮᱜᱮ᱾ ᱱᱚᱣᱟ ᱫᱚ ᱡᱟᱦᱮᱨ ᱫᱚ ᱢᱟᱨᱟᱝ ᱵᱩᱨᱩ ᱧᱩᱛᱩᱢ ᱛᱮᱜᱮ᱾ ᱢᱟᱨᱟᱝ ᱵᱩᱨᱩ ᱧᱩᱛᱩᱢ ᱛᱮ᱾ ᱱᱚᱜᱼᱚ ᱱᱚᱝᱠᱟ ᱥᱩᱱᱩᱢ ᱥᱤᱸᱫᱩᱨ ᱠᱤᱱ ᱵᱚᱸᱜᱟᱭᱮᱫᱼᱟ ᱱᱤᱛᱚᱜ ᱫᱚ᱾ ᱫᱩᱞ ᱦᱚᱪᱚᱭ ᱢᱮᱥᱮ ᱵᱟᱹᱵᱩ᱾ ᱟᱞᱚᱵᱚᱱ ᱫᱩᱞ ᱦᱚᱪᱚᱭᱟ, ᱚᱡᱚᱜ ᱞᱟᱹᱜᱤᱫ ᱫᱚᱦᱚᱭ ᱚᱡᱚᱜ ᱞᱟᱹᱜᱤᱫ, ᱦᱚᱸ᱾ ᱡᱚᱴᱮᱫ᱾ ᱟᱨ ᱵᱚᱱ ᱩᱢᱩᱜᱼᱟ ᱦᱟᱸᱜ᱾ ᱚᱱᱟ ᱥᱤᱸᱫᱩᱨ᱾ ᱦᱳᱭ, ᱡᱚᱡᱚᱢ ᱛᱤ ᱛᱮᱜᱮ ᱱᱚᱰᱮ ᱯᱮ ᱫᱷᱟᱣ᱾ ᱠᱟᱹᱴᱤᱡ ᱠᱷᱟᱹᱞᱤ, ᱦᱳᱭ, ᱤᱠᱲᱩᱢ ᱧᱚᱜᱚᱜ ᱵᱤᱱ᱾ ᱱᱟᱥᱮᱱᱟᱜ, ᱦᱳᱭ, ᱦᱳᱭ᱾ ᱵᱟᱥ, ᱜᱚᱰ ᱠᱟᱛᱮ ᱯᱮ ᱫᱷᱟᱣ ᱱᱚᱰᱮ᱾ ᱱᱚᱰᱮ ᱵᱟᱨ ᱫᱷᱟᱣ᱾ ᱰᱷᱮᱨ ᱰᱷᱮᱨ ᱜᱮ᱾ ᱱᱤᱛᱚᱜ ᱥᱟᱠᱟᱢ ᱛᱮ ᱡᱚᱫ ᱟᱬᱜᱚ ᱠᱟᱜ ᱢᱮ᱾ ᱥᱟᱠᱟᱢ ᱛᱮ ᱡᱚᱫ ᱟᱬᱜᱚ ᱠᱟᱜ ᱢᱮ᱾ ᱵᱟᱥ᱾ ᱯᱩᱭᱥᱟᱹ ᱫᱚᱦᱚᱭ ᱵᱤᱱ᱾ ᱱᱚᱜᱼᱚ ᱱᱚᱝᱠᱟ ᱥᱩᱱᱩᱢ ᱥᱤᱸᱫᱩᱨ ᱱᱚᱰᱮ ᱵᱚᱸᱜᱟ ᱦᱩᱭᱮᱱᱟ᱾ ᱥᱩᱱᱩᱢ ᱥᱤᱸᱫᱩᱨ ᱠᱚ ᱵᱚᱸᱜᱟ ᱦᱩᱭ ᱠᱟᱛᱮ ᱱᱤᱛᱚᱜ ᱫᱚ ᱯᱟᱨᱜᱟᱱᱟ ᱵᱟᱵᱟ ᱛᱩᱯᱩ ᱱᱟᱹᱭ ᱱᱟᱦᱟᱜ ᱡᱟᱦᱟᱸ ᱛᱟᱵᱚᱱ, ᱚᱱᱟ ᱱᱟᱹᱭ ᱨᱮ ᱛᱩᱯᱩᱭᱮᱫ ᱠᱚᱣᱟᱭ᱾ ᱫᱮᱞᱟᱝ ᱧᱮᱞ ᱠᱚᱣᱟ ᱵᱚᱱ, ᱛᱩᱯᱩᱭᱮᱫ ᱠᱚᱣᱟ ᱠᱤᱱ᱾ ᱢᱟ᱾ ᱛᱩᱯᱩ ᱠᱤᱱᱟ᱾ ᱢᱟᱨᱟᱝ ᱵᱩᱨᱩ ᱦᱤᱨᱞᱟᱹ, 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 ᱦᱤᱨᱞᱟᱹ᱾ ᱢᱟᱨᱟᱝ ᱵᱩᱨᱩ ᱦᱤᱨᱞᱟᱹ, ᱦᱤᱨᱞᱟᱹ, ᱦᱤᱨᱞᱟᱹ᱾ ᱢᱟᱨᱟᱝ ᱵᱩᱨᱩ ᱦᱤᱨᱞᱟᱹ, ᱦᱤᱨᱞᱟᱹ, ᱦᱤᱨᱞᱟᱹ᱾ ᱦᱚᱸ, ᱱᱤᱭᱟᱹ ᱯᱚᱨᱮ ᱟᱨᱚ ᱱᱟᱦᱟᱜ ᱠᱚ ᱵᱚᱸᱜᱟ ᱵᱩᱨᱩᱭᱟ, ᱚᱱᱟ ᱵᱚᱱ ᱧᱮᱞ ᱞᱮᱜᱮ᱾ ᱟᱪᱪᱷᱟ, ᱢᱟ ᱟᱫᱚ ᱚᱱᱟ ᱵᱷᱳᱜᱽ ᱠᱚ ᱟᱯᱮ ᱜᱮ ᱚᱱᱟ ᱫᱚ ᱡᱚᱢ ᱯᱮ᱾ ᱦᱳᱭ᱾ ᱡᱟᱝ ᱵᱟᱦᱟ ᱠᱚ ᱛᱩᱯᱩ ᱠᱟᱛᱮ ᱱᱚᱣᱟ ᱵᱟᱹᱞᱤ ᱨᱮ ᱯᱤᱸᱰ ᱠᱚ ᱵᱮᱱᱟᱣ ᱠᱮᱜᱼᱟ᱾ ᱯᱤᱸᱰ ᱨᱮ ᱱᱚᱰᱮ ᱡᱟᱦᱮᱨ ᱫᱟᱨᱮ ᱢᱤᱫᱴᱟᱝ ᱠᱚ ᱵᱤᱫ ᱠᱮᱜᱼᱟ ᱟᱨ ᱥᱚᱥᱚ ᱠᱚ, ᱠᱟᱹᱣᱰᱤ ᱠᱚ ᱡᱟᱦᱟᱸ ᱛᱤᱱᱟᱹᱜ ᱛᱚᱯᱟ ᱠᱟᱛᱮ ᱱᱚᱜᱼᱚᱭ ᱵᱷᱳᱜᱽ ᱠᱚ ᱯᱟᱨᱜᱟᱱᱟ ᱵᱟᱵᱟᱭ ᱵᱚᱸᱜᱟ ᱦᱚᱪᱚ ᱠᱮᱫ ᱠᱚᱣᱟ᱾ ᱟᱫᱚ ᱱᱤᱛᱚᱜ ᱫᱚᱠᱚ ᱛᱩᱯᱩ ᱯᱷᱟᱨᱪᱟᱜᱼᱟ᱾ ᱛᱩᱯᱩ ᱯᱷᱟᱨᱪᱟ ᱠᱟᱛᱮᱱ ᱟᱫᱚ ᱱᱤᱛᱚᱜ ᱫᱚ ᱚᱲᱟᱜ ᱥᱮᱱ ᱠᱚ ᱪᱟᱞᱟᱜᱼᱟ᱾ ᱟᱨ ᱫᱮᱞᱟ ᱵᱚᱱ ᱟᱨᱦᱚᱸ ᱢᱟᱲᱟᱝ ᱥᱮᱱ ᱵᱚᱱ ᱧᱮᱞ ᱞᱮᱜᱮ᱾ ᱱᱚᱰᱮᱱᱟᱜ ᱜᱷᱟᱴ ᱨᱮᱱᱟᱜ ᱠᱟᱹᱢᱤ ᱫᱚ ᱱᱚᱜᱼᱚ ᱱᱚᱝᱠᱟ ᱫᱮᱠᱷᱟᱣᱮᱫ ᱯᱮ ᱛᱟᱵᱚᱱᱟᱹᱧ᱾ ᱟᱨ ᱱᱚᱣᱟ ᱫᱚ ᱡᱚᱛᱮ ᱯᱟᱹᱦᱲᱤ ᱡᱟᱦᱟᱸ ᱨᱮ ᱯᱚᱦᱚᱞ ᱵᱮᱱᱟᱣ ᱠᱟᱱᱟ, ᱚᱱᱟ ᱞᱟᱛᱟᱨ ᱨᱮᱜᱮ ᱱᱚᱣᱟ ᱴᱷᱟᱶ ᱦᱚᱸ ᱛᱟᱵᱚᱱ ᱢᱮᱱᱟᱜᱼᱟ᱾ ᱱᱚᱜᱼᱚᱭ ᱯᱚᱦᱚᱞᱤᱧ ᱫᱮᱠᱷᱟᱣ ᱟᱯᱮ ᱠᱟᱱᱟ, ᱱᱚᱜᱼᱚ ᱱᱚᱝᱠᱟ ᱯᱚᱦᱚᱞ ᱢᱮᱱᱟᱜᱼᱟ ᱱᱚᱰᱮ, ᱚᱱᱟ ᱯᱚᱦᱚᱞ ᱞᱟᱛᱟᱨ ᱨᱮᱜᱮ ᱟᱵᱚᱣᱟᱜ᱾ ᱟᱨᱦᱚᱸ ᱡᱟᱦᱟᱸ ᱡᱷᱟᱲᱠᱷᱚᱸᱰ ᱥᱚᱨᱠᱟᱨ ᱯᱟᱦᱴᱟ ᱠᱷᱚᱱᱟᱜ ᱡᱟᱦᱟᱸ ᱫᱟᱜ ᱮ ᱨᱟᱠᱟᱵ ᱟᱵᱚᱱ ᱠᱟᱱᱟ, ᱧᱩ ᱫᱟᱜ ᱵᱟᱭ ᱨᱟᱠᱟᱵᱮᱜᱼᱟ, ᱚᱱᱟ ᱦᱚᱸ ᱱᱚᱰᱮ ᱜᱮ ᱱᱚᱣᱟ ᱯᱚᱦᱚᱞ ᱠᱷᱚᱱ ᱪᱮᱛᱟᱱ ᱯᱟᱦᱴᱟ ᱨᱮ ᱟᱵᱚᱣᱟᱜ ᱛᱩᱯᱩᱱᱟᱹᱭ ᱜᱷᱟᱴ ᱡᱟᱦᱟᱸ ᱢᱮᱱᱟᱜᱼᱟ, ᱚᱱᱟ ᱠᱷᱚᱱ ᱪᱮᱛᱟᱱ ᱯᱟᱦᱴᱟ ᱨᱮ ᱵᱮᱱᱟᱜ ᱠᱟᱱᱟ᱾ ᱱᱚᱜᱼᱚᱭ ᱱᱚᱰᱮ ᱧᱮᱞ ᱛᱟᱵᱚᱱ ᱯᱮ, ᱱᱚᱜᱼᱚᱭ ᱱᱚᱰᱮ ᱵᱮᱱᱟᱜ ᱠᱟᱱᱟ᱾ ᱫᱮᱞᱟ ᱥᱩᱨ ᱠᱷᱚᱱᱤᱧ ᱫᱮᱠᱷᱟᱣ ᱟᱯᱮ ᱠᱟᱱᱟ᱾ ᱱᱚᱜᱼᱚ ᱱᱚᱣᱟ ᱴᱷᱟᱶ ᱨᱮ ᱵᱮᱱᱟᱜ ᱠᱟᱱᱟ ᱡᱷᱟᱲᱠᱷᱚᱸᱰ ᱥᱚᱨᱠᱟᱨ ᱯᱟᱦᱴᱟ ᱠᱷᱚᱱᱟᱜ ᱡᱟᱦᱟᱸ ᱱᱟᱦᱟᱜ ᱟᱹᱛᱩ ᱟᱹᱛᱩ ᱱᱚᱜᱼᱚᱭ ᱧᱩ ᱫᱟᱜ ᱱᱟᱦᱟᱜ ᱟᱹᱛᱩ ᱟᱹᱛᱩ ᱡᱟᱦᱟᱸᱭ ᱯᱟᱥᱱᱟᱣ ᱟᱵᱚᱱ ᱠᱟᱱ ᱫᱚ, ᱱᱚᱜᱼᱚ ᱱᱚᱰᱮ ᱠᱷᱚᱱᱟᱜ, ᱱᱚᱣᱟ ᱱᱟᱹᱭ ᱠᱷᱚᱱᱟᱜ ᱱᱚᱰᱮ ᱠᱷᱚᱱ ᱠᱚ ᱨᱟᱠᱟᱵᱮᱫ ᱠᱟᱱᱟ ᱱᱟᱦᱟᱜ᱾ ᱱᱚᱜᱼᱚ ᱱᱚᱰᱮ ᱠᱚ ᱵᱮᱱᱟᱣᱮᱫᱼᱟ ᱚᱱᱟ ᱡᱤᱱᱤᱥᱴᱟᱜ ᱜᱮ᱾ ᱟᱨ ᱱᱚᱜᱼᱚ ᱱᱚᱝᱠᱟ ᱱᱟᱹᱭ ᱢᱮᱱᱟᱜᱼᱟ, ᱧᱮᱞ ᱛᱟᱵᱚᱱ ᱯᱮ ᱱᱚᱛᱮ ᱪᱮᱛᱟᱱ ᱥᱮᱱ ᱱᱚᱜᱼᱚ ᱱᱚᱝᱠᱟ ᱢᱮᱱᱟᱜᱼᱟ ᱱᱟᱹᱭ᱾ ᱟᱨ ᱱᱚᱜᱼᱚᱭ ᱱᱚᱰᱮ ᱫᱚ ᱟᱵᱚᱣᱟᱜ ᱛᱩᱯᱩᱱᱟᱹᱭ ᱜᱷᱟᱴ᱾ ᱱᱚᱜᱼᱚ ᱱᱚᱰᱮ ᱢᱮᱱᱟᱜᱼᱟ᱾ ᱱᱚᱜᱼᱚ ᱱᱚᱝᱠᱟ ᱱᱟᱹᱭ ᱧᱮᱞ ᱛᱟᱵᱚᱱ ᱯᱮ, ᱞᱟᱛᱟᱨ ᱥᱮᱱ ᱫᱮᱠᱷᱟᱣ ᱟᱯᱮ ᱠᱟᱹᱱᱟᱹᱧ᱾ ᱱᱚᱜᱼᱚ ᱱᱚᱝᱠᱟ ᱢᱮᱱᱟᱜᱼᱟ ᱞᱟᱛᱟᱨ ᱥᱮᱱ ᱱᱟᱹᱭ, ᱟᱨ ᱱᱚᱜᱼᱚᱭ ᱱᱚᱣᱟ ᱫᱚ ᱯᱚᱦᱚᱞ ᱱᱟᱦᱟᱜ ᱱᱚᱜᱼᱚᱭ᱾ ᱴᱷᱤᱠ ᱜᱮᱭᱟ, ᱫᱮᱞᱟ ᱟᱨᱦᱚᱸᱧ ᱫᱮᱠᱷᱟᱣ ᱟᱯᱮ ᱠᱟᱱ ᱛᱟᱵᱚᱱᱟ᱾ ᱵᱟᱹᱵᱩ, ᱟᱹᱵᱤᱱ ᱫᱚ ᱡᱟᱹᱛᱨᱤ ᱠᱚᱲᱟ ᱠᱟᱱᱟ ᱵᱤᱱ, ᱮᱱᱠᱷᱟᱱ ᱟᱢ ᱫᱚ ᱚᱠᱚᱭᱮᱢ ᱟᱹᱜᱩ ᱞᱮᱫᱮᱭᱟ? ᱤᱧ ᱫᱚ ᱤᱧ ᱵᱩᱰᱷᱤ᱾ ᱜᱚᱲᱚᱢ ᱵᱩᱰᱷᱤ? ᱵᱩᱰᱷᱤ, ᱦᱳᱭ᱾ ᱟᱪᱪᱷᱟ, ᱵᱟᱹᱵᱩ, ᱟᱢ ᱫᱚ? ᱤᱧ ᱦᱚᱸ ᱜᱚᱲᱚᱢ ᱵᱩᱰᱷᱤ ᱜᱤᱧ ᱟᱹᱜᱩ ᱞᱮᱫᱮᱭᱟ᱾ ᱱᱟᱯᱟᱭ ᱠᱟᱛᱷᱟ᱾ ᱛᱟᱦᱚᱞᱮ ᱛᱮᱦᱮᱧ ᱫᱚ ᱛᱩᱯᱩᱱᱟᱹᱭ ᱜᱷᱟᱴ ᱨᱮ ᱦᱮᱡ ᱠᱟᱛᱮ ᱥᱚᱱᱮ ᱥᱤᱫᱷᱟᱹᱣᱮᱱᱟ ᱵᱤᱱ, ᱡᱟᱦᱟᱸ ᱱᱚᱣᱟ ᱜᱮᱵᱚᱱ ᱞᱟᱹᱭᱟ ᱛᱮᱞᱠᱩᱯᱤ ᱱᱟᱹᱭ ᱜᱟᱹᱭᱟᱹ ᱜᱷᱟᱴ, ᱦᱮᱸ ᱥᱮ? ᱦᱳᱭ᱾ ᱮᱱᱠᱷᱟᱱ ᱱᱚᱣᱟ ᱜᱷᱟᱴ ᱨᱮᱭᱟᱜ ᱠᱟᱹᱴᱤᱡ ᱤᱛᱤᱦᱟᱥ ᱠᱟᱹᱴᱤᱡ ᱵᱚ ᱜᱟᱞᱢᱟᱨᱟᱣ ᱧᱚᱜᱟ᱾ ᱯᱟᱨᱜᱟᱱᱟ ᱵᱟᱵᱟ, ᱟᱹᱵᱤᱱ ᱫᱚ ᱵᱟᱲᱟᱭᱟᱵᱤᱱ ᱥᱮ ᱵᱟᱝ ᱱᱚᱣᱟ ᱜᱷᱟᱴ ᱛᱤᱱ, ᱢᱟᱱᱮ ᱛᱤᱥ ᱠᱷᱚᱱᱟᱜ ᱵᱚᱱ ᱮᱛᱚᱦᱚᱵ ᱞᱮᱜᱼᱟ ᱢᱮᱱᱛᱮ? ᱱᱚᱣᱟ ᱜᱷᱟᱴ ᱫᱚᱵᱚ ᱮᱛᱚᱦᱚᱵ ᱞᱮᱜᱼᱟ 1982-83 ᱥᱟᱞ ᱨᱮ᱾ ᱟᱨ ᱱᱚᱣᱟ ᱩᱰᱷᱟᱹᱣ ᱩᱛᱱᱟᱹᱣ ᱨᱮ ᱛᱟᱦᱮᱸ ᱠᱟᱱᱟ ᱠᱤᱱ, ᱵᱚᱸᱜᱟ ᱵᱩᱨᱩ ᱟᱠᱟᱱᱟ ᱠᱤᱱ, ᱱᱤᱛᱚᱜ ᱫᱚ ᱵᱟᱹᱱᱩᱜ ᱟᱠᱟᱫ ᱠᱤᱱᱟ, ᱴᱮᱢᱯᱟ ᱴᱩᱰᱩ ᱛᱤᱠᱤᱱ᱾ ᱟᱨ ᱱᱤᱛ ᱡᱟᱦᱟᱸ ᱱᱟᱦᱟᱜ ᱯᱟᱨᱜᱟᱱᱟ ᱵᱟᱵᱟ ᱢᱮᱱᱟᱭ ᱛᱟᱹᱠᱤᱱ ᱛᱟᱵᱚᱱᱟ, ᱩᱱᱠᱤᱱᱤᱡ ᱵᱟᱵᱟᱭ ᱛᱟᱦᱮᱸ ᱠᱟᱱᱟ, ᱵᱚᱸᱜᱟ ᱟᱠᱟᱱᱟ ᱠᱤᱱ ᱩᱱᱠᱤᱱ ᱦᱚᱸ, ᱦᱟᱢᱨᱟ ᱠᱤᱥᱠᱩ᱾ ᱦᱟᱢᱨᱟ ᱠᱤᱥᱠᱩ᱾ ᱥᱟᱶ ᱛᱮᱠᱤᱱ ᱛᱟᱦᱮᱸ ᱠᱟᱱᱟ ᱫᱚᱨᱠᱷᱩᱲᱤ ᱠᱷᱚᱱ ᱢᱟᱥᱴᱟᱨ ᱜᱚᱢᱠᱮ ᱢᱚᱝᱜᱚᱞ ᱦᱟᱸᱥᱫᱟ᱾ ᱱᱩᱜᱼᱩ ᱱᱩᱠᱩ ᱥᱟᱶᱛᱮ ᱟᱵᱚ ᱱᱚᱣᱟ ᱜᱷᱟᱴ ᱠᱷᱚᱱ ᱯᱩᱨᱩᱵ, ᱯᱚᱥᱪᱤᱢ, ᱩᱛᱛᱚᱨ, ᱫᱚᱠᱠᱷᱤᱱ ᱡᱟᱦᱟᱸ ᱛᱤᱱᱟᱹᱜ ᱜᱮ ᱟᱵᱚᱨᱮᱱ ᱥᱟᱶᱛᱟ ᱨᱮᱱ ᱦᱚᱲ ᱠᱚ ᱛᱟᱦᱮᱸ ᱠᱟᱱᱟ, ᱟᱹᱛᱩ ᱟᱹᱛᱩ ᱠᱷᱚᱱ ᱢᱟᱹᱡᱷᱤ ᱠᱚ, ᱯᱟᱨᱜᱟᱱᱟ ᱠᱚ, ᱢᱟᱯᱟᱧᱡᱤ ᱠᱚ ᱦᱮᱡ ᱠᱟᱛᱮ ᱱᱚᱣᱟ ᱫᱚᱵᱚᱱ ᱩᱛᱱᱟᱹᱣ ᱞᱮᱜᱼᱟ, ᱥᱮᱵᱚᱱ ᱱᱚᱰᱮ ᱵᱚᱱ ᱛᱩᱯᱩᱱᱟᱹᱭ ᱜᱷᱟᱴ ᱵᱚᱱ ᱛᱷᱟᱯᱚᱱ ᱞᱮᱜᱼᱟ᱾ ᱟᱨ ᱱᱚᱣᱟ ᱫᱚᱵᱚᱱ ᱧᱩᱛᱩᱢ ᱟᱠᱟᱫᱼᱟ ᱯᱚᱱᱰᱤᱛ ᱨᱚᱜᱷᱩᱱᱟᱛᱷ ᱢᱩᱨᱢᱩ ᱛᱩᱯᱩᱱᱟᱹᱭ ᱜᱷᱟᱴ ᱥᱚᱢᱤᱛᱤ ᱡᱚᱛᱮ ᱯᱟᱦᱟᱲᱤ᱾ ᱟᱫᱚ ᱢᱟ ᱮᱱᱠᱷᱟᱱ ᱫᱤᱥᱚᱢ ᱨᱮᱱ ᱡᱟᱦᱟᱸ ᱛᱤᱱᱟᱹᱜ ᱵᱚᱭᱦᱟ ᱠᱚ, ᱥᱟᱶᱛᱟ ᱨᱮᱱ ᱦᱚᱲ ᱠᱚ ᱢᱮᱱᱟᱜ ᱯᱮ ᱛᱟᱵᱚᱱᱟ, ᱱᱚᱰᱮ ᱦᱚᱸ ᱛᱩᱯᱩᱱᱟᱹᱭ ᱜᱷᱟᱴ ᱢᱮᱱᱟᱜᱼᱟ᱾ ᱱᱚᱰᱮ ᱯᱮ ᱦᱤᱡᱩᱜᱼᱟ, ᱱᱩᱠᱤᱱ ᱛᱟᱨᱟᱱ ᱠᱟᱱᱟ ᱠᱤᱱ ᱯᱟᱨᱜᱟᱱᱟ ᱵᱟᱵᱟ ᱛᱟᱹᱠᱤᱱ, ᱟᱨ ᱱᱩᱠᱤᱱ ᱥᱟᱶ ᱡᱳᱜᱟᱡᱳᱜᱽ ᱯᱮ᱾ ᱱᱩᱠᱤᱱᱟᱜ ᱧᱩᱛᱩᱢ ᱦᱩᱭᱩᱜ ᱠᱟᱱᱟ, ᱞᱟᱹᱭ ᱵᱤᱱ ᱜᱚᱢᱠᱮ᱾ ᱞᱚᱠᱷᱚᱱ ᱠᱤᱥᱠᱩ᱾ ᱟᱹᱛᱩ? ᱡᱚᱛᱮ ᱯᱟᱦᱟᱲᱤ᱾ ᱦᱚᱸ, ᱱᱚᱰᱮ ᱯᱮ ᱡᱳᱜᱟᱡᱳᱜᱽ ᱞᱮᱠᱷᱟᱱ ᱜᱮ ᱱᱚᱰᱮ ᱛᱩᱯᱩ ᱱᱟᱹᱭ ᱜᱷᱟᱴ ᱨᱮ ᱛᱩᱯᱩ ᱯᱮᱭᱟᱭ, ᱛᱩᱯᱩ ᱯᱷᱟᱨᱪᱟ ᱯᱮᱭᱟᱭ᱾ ᱟᱨ ᱱᱩᱠᱩ ᱠᱚᱠᱚ ᱦᱮᱡ ᱞᱮᱱ ᱛᱟᱵᱚᱱᱟ, ᱱᱚᱜᱼᱚᱭ ᱱᱚᱰᱮ ᱠᱚ ᱦᱮᱡ ᱞᱮᱱ ᱛᱟᱵᱚᱱᱟ᱾ ᱱᱩᱠᱩ ᱠᱚ ᱧᱮᱞ ᱠᱚ ᱛᱟᱵᱚᱱ ᱯᱮ᱾ ᱢᱟ ᱮᱱᱠᱷᱟᱱ ᱟᱨ ᱠᱟᱹᱴᱤᱡ ᱞᱟᱦᱟ ᱥᱮᱱᱤᱧ ᱫᱮᱠᱷᱟᱣ ᱧᱚᱜ ᱟᱯᱮᱭᱟ, ᱡᱟᱦᱟᱸ ᱨᱮ ᱱᱟᱦᱟᱜ ᱡᱤᱨᱟᱹᱜ ᱚᱲᱟᱜ ᱠᱚᱠᱚ ᱵᱮᱱᱟᱣ ᱞᱮᱜᱼᱟ, ᱱᱤᱛᱚᱜ ᱪᱮᱫ ᱦᱟᱞ ᱨᱮ ᱢᱮᱱᱟᱜ ᱛᱟᱵᱚᱱᱟ, ᱚᱱᱟ ᱠᱚᱦᱚᱸ ᱠᱟᱹᱴᱤᱡ ᱤᱧ ᱫᱮᱠᱷᱟᱣ ᱟᱯᱮᱭᱟ᱾ ᱟᱫᱚ ᱵᱷᱤᱰᱤᱭᱳ ᱵᱚᱱ ᱢᱩᱪᱟᱹᱫᱟ ᱱᱟᱦᱟᱜ᱾ ᱫᱮᱞᱟ ᱵᱚᱱ ᱢᱟᱲᱟᱝ ᱵᱚ ᱪᱟᱞᱟᱣ ᱞᱮᱱ᱾ ᱟᱪᱪᱷᱟ ᱵᱟᱹᱵᱩ ᱠᱤᱱ, ᱟᱹᱵᱤᱱ ᱫᱚ ᱢᱩᱴᱩᱣᱟᱹ ᱨᱮᱵᱤᱱ ᱛᱟᱦᱮᱱ ᱠᱟᱱᱟ? ᱦᱳᱭ, ᱟᱹᱞᱤᱧ ᱫᱚᱞᱤᱧ ᱛᱟᱦᱮᱸ ᱠᱟᱱᱟ᱾ ᱦᱚᱸ, ᱢᱟ ᱢᱤᱫ ᱵᱟᱨ ᱠᱟᱛᱷᱟ ᱞᱟᱹᱭ ᱵᱤᱱ᱾ ᱟᱪᱪᱷᱟ, ᱟᱹᱞᱤᱧ ᱫᱚᱞᱤᱧ ᱛᱟᱦᱮᱸ ᱠᱟᱱᱟ, ᱥᱚᱨᱮᱱ ᱠᱚ ᱚᱲᱟᱜ ᱨᱮᱞᱤᱧ ᱛᱟᱦᱮᱸ ᱠᱟᱱᱟ᱾ ᱟᱨ ᱟᱹᱞᱤᱧ ᱫᱚ ᱢᱩᱨᱢᱩ ᱠᱚ ᱚᱲᱟᱜ ᱨᱮ᱾ ᱟᱪᱪᱷᱟ᱾ ᱦᱳᱭ᱾ ᱟᱫᱚ ᱢᱩᱴᱩᱣᱟᱹᱨᱤ ᱱᱚᱰᱮ ᱟᱫᱚ ᱱᱟᱦᱟᱜ ᱞᱤᱧ ᱥᱮᱴᱮᱨ ᱠᱮᱫ ᱠᱚᱣᱟ᱾ ᱤᱭᱟᱹ ᱛᱟᱦᱮᱸ ᱞᱮᱱᱟᱞᱤᱧ ᱛᱚ, ᱱᱚᱜᱼᱚᱭ ᱦᱟᱸᱜ ᱱᱟᱹᱭ ᱜᱷᱟᱴ ᱛᱩᱯᱩ ᱜᱷᱟᱴ ᱵᱚᱱ ᱦᱮᱡ ᱮᱱᱟ ᱦᱟᱸᱜ ᱡᱚᱛᱚ ᱯᱟᱹᱲᱤ ᱛᱮ᱾ ᱦᱳᱭ᱾ ᱟᱨ ᱱᱚᱜᱼᱚᱭ ᱛᱩᱯᱩ ᱨᱟᱠᱟᱵ ᱮᱱᱟ ᱵᱚᱱ᱾ ᱦᱳᱭ᱾ ᱦᱮᱸ ᱥᱮ, ᱟᱫᱚ ᱱᱤᱛᱚᱜ ᱫᱚ ᱡᱤᱨᱟᱹᱣ ᱴᱷᱟᱶ ᱜᱮᱵᱚᱱ ᱪᱟᱞᱟᱜᱼᱟ᱾ ᱤᱱᱟᱹ ᱯᱚᱨᱮ ᱞᱟᱦᱟᱛᱮ ᱡᱟᱦᱟᱸ ᱛᱤᱱᱟᱹᱜ ᱚᱲᱟᱜ ᱨᱮ ᱠᱟᱹᱢᱤ ᱠᱚ ᱢᱮᱱᱟᱜ ᱛᱟᱵᱚᱱᱟ, ᱦᱳᱭ, ᱚᱱᱟ ᱠᱚᱜᱮ ᱵᱚᱱ ᱠᱟᱹᱢᱤᱭᱟ᱾ ᱞᱟᱦᱟᱭᱟ ᱦᱟᱱᱛᱮ᱾ ᱦᱳᱭ ᱵᱟᱯᱫᱷᱚᱱ, ᱟᱹᱵᱤᱱ ᱫᱚ ᱢᱩᱴᱩᱣᱟᱹᱨ ᱠᱤᱱ ᱠᱟᱱᱟ ᱵᱤᱱ, ᱡᱟᱦᱟᱸ ᱞᱮᱠᱟ ᱡᱟᱛᱨᱤ ᱠᱚᱲᱟ ᱵᱤᱱ ᱟᱹᱜᱩ ᱞᱮᱫ ᱠᱤᱱᱟ, ᱚᱱᱠᱟ ᱜᱮ ᱤᱫᱤ ᱨᱩᱣᱟᱹᱲ ᱠᱤᱱ ᱵᱤᱱ᱾ ᱦᱳᱭ᱾ ᱫᱟᱜ ᱛᱮᱛᱟᱝ, ᱫᱟᱠᱟ ᱨᱮᱸᱜᱮᱡ, ᱞᱟᱡ ᱦᱟᱹᱥᱩ, ᱵᱚᱦᱚᱜ ᱦᱟᱹᱥᱩ, ᱟᱹᱵᱤᱱ ᱪᱮᱛᱟᱱ ᱨᱮᱜᱮ ᱚᱱᱟ ᱨᱮᱱᱟᱜ ᱡᱤᱢᱢᱮᱣᱟᱨᱤ᱾ ᱦᱳᱭ, ᱦᱳᱭ᱾ ᱟᱫᱚ ᱟᱹᱵᱤᱱ ᱦᱚᱸ ᱚᱱᱟ ᱱᱟᱭᱛᱮ ᱱᱟᱯᱟᱭ ᱛᱮ, ᱟᱞᱮ ᱦᱚᱸ ᱟᱹᱰᱤ ᱟᱹᱰᱤ ᱥᱟᱨᱦᱟᱣ ᱞᱮ ᱮᱢᱟᱵᱤᱱ ᱠᱟᱱᱟ ᱛᱮᱦᱮᱧ ᱡᱮᱦᱮᱛᱩ ᱢᱩᱴᱩᱣᱟᱹᱨ ᱠᱟᱛᱮᱫ ᱵᱤᱱ ᱦᱮᱡ ᱞᱮᱱᱟ᱾ ᱟᱨ ᱱᱚᱣᱟ ᱠᱚ ᱡᱤᱱᱤᱥ ᱨᱮ ᱟᱵᱚᱣᱟᱜ ᱱᱚᱝᱠᱟ ᱜᱮ ᱜᱚᱲᱚ ᱜᱚᱯᱚᱲᱚ ᱢᱮᱱᱟᱜᱼᱟ᱾ ᱟᱹᱵᱤᱱ ᱵᱤᱫᱟᱹᱞ ᱨᱮ ᱟᱨᱦᱚᱸ ᱢᱤᱫ ᱦᱚᱲ ᱢᱩᱴᱩᱣᱟᱹᱨᱮ ᱦᱤᱡᱩᱜᱼᱟ, ᱟᱡ ᱵᱤᱫᱟᱹᱞ ᱨᱮ ᱟᱹᱵᱤᱱ ᱵᱤᱱ ᱢᱩᱴᱩᱣᱟᱹᱨ ᱟᱠᱟᱱᱟ᱾ ᱱᱚᱝᱠᱟ ᱜᱮ ᱜᱚᱲᱚ ᱜᱚᱯᱚᱲᱚ ᱟᱵᱚᱣᱟᱜ ᱫᱚ ᱢᱮᱱᱟᱜᱼᱟ ᱟᱵᱚᱣᱟᱜ ᱥᱟᱶᱛᱟ ᱛᱟᱞᱟᱨᱮ᱾ ᱢᱟ ᱮᱱᱠᱷᱟᱱ ᱴᱷᱤᱠ ᱜᱮᱭᱟ, ᱟᱹᱰᱤ ᱟᱹᱰᱤ ᱥᱟᱨᱦᱟᱣ ᱟᱹᱵᱤᱱ ᱦᱚᱸ᱾ ᱡᱚᱦᱟᱨ᱾ ᱡᱚᱦᱟᱨ᱾ ᱛᱩᱯᱩᱱᱟᱹᱭ ᱜᱷᱟᱴ ᱪᱮᱛᱟᱱ ᱨᱮ ᱡᱟᱦᱟᱸ ᱟᱵᱚᱣᱟᱜ ᱡᱤᱨᱟᱹᱣ ᱚᱲᱟᱜ ᱠᱚ ᱵᱚᱱ ᱵᱮᱱᱟᱣᱮᱫ ᱛᱟᱦᱮᱱ, ᱱᱚᱜᱼᱚ ᱱᱚᱝᱠᱟ ᱚᱵᱚᱥᱛᱟ ᱨᱮ ᱢᱮᱱᱟᱜᱼᱟ᱾ ᱧᱮᱞ ᱛᱟᱵᱚᱱ ᱯᱮ, ᱱᱚᱜᱼᱚᱭ ᱞᱟᱴᱟ ᱛᱮ ᱮᱥᱮᱫ ᱪᱟᱵᱟ ᱟᱠᱟᱱᱟ᱾ ᱟᱨ ᱱᱚᱣᱟ ᱵᱳᱨᱰ ᱡᱟᱦᱟᱸ ᱵᱚᱱ ᱵᱮᱱᱟᱣ ᱞᱮᱜᱼᱟ, ᱚᱱᱟ ᱨᱮᱦᱚᱸ ᱪᱮᱫ ᱚᱞ ᱦᱚᱸ ᱵᱟᱭ ᱧᱮᱞᱚᱜ ᱠᱟᱱᱟ᱾ ᱟᱨ ᱱᱚᱜᱼᱚᱭ ᱱᱚᱝᱠᱟᱛᱮ ᱧᱮᱞ ᱛᱟᱵᱚᱱ ᱯᱮ, ᱱᱚᱜᱼᱚᱭ ᱱᱚᱰᱮ ᱡᱤᱨᱟᱹᱣ ᱚᱲᱟᱜ ᱵᱟᱠᱷᱨᱟ ᱛᱮ ᱱᱚᱜᱼᱚᱭ ᱯᱤᱞᱟᱨ ᱠᱚ ᱵᱮᱱᱟᱣ ᱞᱮᱱᱟ, ᱵᱮᱱᱟᱣ ᱨᱮᱜᱮ ᱛᱟᱦᱮᱸ ᱠᱟᱱᱟ᱾ ᱱᱚᱜᱼᱚ ᱱᱚᱝᱠᱟ ᱚᱵᱚᱥᱛᱟ ᱨᱮ ᱦᱮᱱᱟᱜ ᱛᱟᱵᱚᱱᱟ ᱱᱚᱰᱮᱱᱟᱜ ᱫᱚ᱾ ᱱᱚᱜᱼᱚᱭ ᱧᱮᱞ ᱛᱟᱵᱚᱱ ᱯᱮ᱾ ᱟᱨ ᱫᱮᱞᱟ ᱧᱮᱞ ᱦᱚᱪᱚ ᱯᱮᱭᱟᱹᱧ, ᱱᱤᱛᱚᱜ ᱫᱚ ᱡᱟᱛᱨᱤ ᱠᱚᱲᱟ ᱠᱚᱠᱚ ᱨᱟᱠᱟᱵ ᱦᱮᱡ ᱟᱠᱟᱱᱟ᱾ ᱨᱟᱠᱟᱵ ᱟᱹᱜᱩ ᱟᱠᱟᱫ ᱠᱚᱣᱟ ᱵᱚᱱ ᱱᱟᱦᱟᱜ ᱛᱩᱯᱩ ᱠᱟᱛᱮ᱾ ᱟᱫᱚ ᱢᱩᱪᱟᱹᱫ ᱨᱮ ᱫᱷᱚᱨᱚᱢ ᱰᱟᱠ ᱠᱚ ᱮᱢᱟ, ᱟᱫᱚ ᱵᱷᱤᱰᱤᱭᱳ ᱵᱚᱱ ᱢᱩᱪᱟᱹᱫᱟ᱾ ᱫᱮᱞᱟ ᱵᱚᱱ ᱧᱮᱞ ᱞᱮᱜᱮ ᱠᱚ᱾ ᱦᱚᱸ, ᱱᱚᱜᱼᱚ ᱱᱚᱰᱮ ᱠᱚ ᱥᱮᱴᱮᱨ ᱟᱠᱟᱱ ᱛᱟᱵᱚᱱᱟ, ᱨᱟᱠᱟᱵ ᱟᱹᱜᱩ ᱟᱠᱟᱫ ᱠᱚᱣᱟ ᱵᱚᱱ ᱡᱟᱛᱨᱤ ᱠᱚᱲᱟ ᱠᱚ᱾ ᱮᱱᱠᱷᱟᱱ ᱫᱷᱚᱨᱚᱢ ᱰᱟᱠ ᱠᱚ ᱮᱢᱟ, ᱤᱱᱟᱹ ᱛᱟᱭᱚᱢ ᱵᱷᱤᱰᱤᱭᱳ ᱵᱚᱱ ᱢᱩᱪᱟᱹᱫᱟ ᱱᱚᱰᱮ ᱜᱮ᱾ ᱢᱟᱨᱟᱝ ᱵᱩᱨᱩ ᱦᱤᱨᱞᱟᱹ, ᱦᱤᱨᱞᱟᱹ, ᱦᱤᱨᱞᱟᱹ᱾ ᱢᱟᱨᱟᱝ ᱵᱩᱨᱩ ᱦᱤᱨᱞᱟᱹ, ᱦᱤᱨᱞᱟᱹ, ᱦᱤᱨᱞᱟᱹ᱾ ᱢᱟᱨᱟᱝ ᱵᱩᱨᱩ ᱦᱤᱨᱞᱟᱹ, ᱦᱤᱨᱞᱟᱹ, ᱦᱤᱨᱞᱟᱹ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱮᱜᱼᱟ᱾ ᱫᱮᱞᱟ ᱵᱚᱱ᱾